ᱠᱟᱱ ᱜᱮᱭᱟᱭ ᱡᱮ ᱚᱸᱰᱮᱭ ᱪᱟᱞᱟᱣ ᱟᱠᱟᱱᱟ᱾ ᱚᱸᱰᱮᱱ ᱠᱚ ᱦᱚᱲ ᱢᱚᱬᱮ ᱦᱚᱲ ᱠᱚ ᱚᱸᱰᱮ ᱠᱚ ᱥᱟᱹᱠᱷᱤᱭᱟ, ᱚᱸᱰᱮ ᱠᱚ ᱥᱟᱹᱭᱤᱱᱟ ᱟᱨ ᱠᱚ ᱚᱱᱟ ᱛᱮᱜᱮ ᱱᱩᱠᱩ ᱦᱚᱸ ᱢᱟᱱᱮ ᱚᱱᱟ ᱦᱚᱸ ᱯᱚᱧᱪᱟᱭᱮᱛ ᱠᱤ ᱧᱟᱢᱚᱜᱼᱟ, ᱯᱚᱧᱪᱟᱱᱟᱢᱟ ᱯᱷᱚᱨᱚᱢ᱾ ᱦᱮᱸ᱾ ᱚᱱᱟ ᱡᱟᱦᱟᱸ ᱟᱹᱛᱩ ᱨᱮ ᱚᱲᱟᱜ, ᱚᱱᱟ ᱟᱹᱛᱩ ᱨᱮᱱ ᱢᱚᱬᱮ ᱦᱚᱲ ᱠᱚ ᱥᱟᱭᱤᱱᱟ ᱚᱱᱟ ᱠᱟᱜᱚᱡᱽ ᱨᱮ᱾ ᱟᱨ ᱚᱱᱟ ᱱᱚᱰᱮ ᱱᱤᱭᱟᱹ ᱠᱚ ᱰᱚᱠᱩᱢᱮᱱᱴᱥ ᱞᱮ ᱥᱟᱵᱢᱤᱴ ᱦᱩᱭᱩᱜᱼᱟ᱾ ᱟᱨ ᱚᱱᱟ ᱛᱮᱜᱮ ᱯᱩᱭᱞᱟᱹ ᱱᱤᱛᱚᱜ ᱢᱟᱱᱮ ᱤᱭᱟᱹ ᱨᱮᱵᱚᱱ ᱯᱟᱲᱟᱣ ᱠᱟᱱᱟ, ᱠᱟᱥᱴ ᱥᱟᱨᱴᱤᱯᱷᱤᱠᱮᱴ ᱨᱮ ᱡᱷᱟᱢᱮᱞᱟ ᱨᱮᱵᱚᱱ ᱯᱟᱲᱟᱣ ᱠᱟᱱᱟ᱾ ᱚᱠᱚᱭᱟᱜ ᱠᱟᱱᱟ ᱚᱱᱟ ᱫᱚ? ᱵᱚᱝᱥᱚ ᱯᱩᱸᱡᱤ ᱨᱮ ᱡᱟᱦᱟᱸ ᱦᱟᱸᱰᱮ ᱠᱷᱚᱡ ᱜᱮ ᱦᱮᱡ ᱱᱩᱠᱩ ᱥᱚᱵ ᱠᱚ ᱥᱟᱭᱤᱱᱟ ᱚᱱᱟ ᱢᱟ᱾ ᱥᱚᱦᱟᱜᱽ ᱴᱩᱰᱩ᱾ ᱜᱷᱟᱱᱴᱟ ᱠᱟᱜ ᱵᱟᱝ ᱫᱚ? ᱡᱷᱟᱱᱰᱟ ᱛᱩᱞ ᱠᱟᱢ᱾ ᱛᱟᱨᱟᱥ᱾ ᱞᱚᱜᱚᱱ ᱛᱮ᱾ ᱱᱟᱛᱮ, ᱱᱟᱛᱮ ᱠᱚᱭᱚᱜ ᱢᱮ, ᱱᱟᱛᱮ᱾ ᱛᱩᱞ ᱢᱮ, ᱛᱩᱞ ᱢᱮ᱾ ᱨᱟᱹᱦᱤ, ᱨᱟᱹᱦᱤ᱾ ᱠᱟᱹᱴᱤᱡ ᱵᱳ, ᱠᱟᱹᱴᱤᱡ ᱵᱳ᱾ ᱢᱚᱡᱽ ᱛᱮ ᱥᱟᱵ ᱢᱮ᱾ ᱟᱢ ᱦᱚᱸ ᱛᱩᱞ ᱢᱮ, ᱟᱢ ᱦᱚᱸ ᱛᱩᱞ ᱢᱮ᱾ ᱵᱟᱭ ᱵᱩᱡᱽ᱾ ᱱᱤᱭᱟᱹ ᱱᱟᱠᱷᱟ, ᱱᱤᱭᱟᱹ ᱱᱟᱠᱷᱟ᱾ ᱟᱹᱵᱤᱱ ᱫᱚ ᱫᱚᱦᱚ ᱠᱟᱜ ᱢᱮ ᱥᱮ, ᱩᱱᱤ ᱫᱚ ᱟᱡ ᱛᱮᱜᱮ ᱟᱴᱷᱮᱨᱚᱜᱼᱟ᱾ ᱪᱟᱞᱟᱜ ᱵᱤᱥᱩ ᱨᱟᱠᱟᱵ ᱢᱮ᱾ ᱟᱢ ᱜᱮ ᱨᱟᱠᱟᱵ ᱛᱟᱵᱚᱱ ᱢᱮ᱾ ᱵᱟ, ᱨᱟᱠᱟᱵ ᱢᱮ᱾ ᱵᱟ, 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 ᱟᱢ ᱜᱮ ᱨᱟᱠᱟᱵ ᱢᱮ᱾ ᱦᱟᱸᱰᱮ ᱨᱟᱠᱟᱵ ᱦᱚᱴᱚ ᱠᱟᱫᱟ ᱢᱤᱫᱴᱮᱱ᱾ ᱟᱫᱚ ᱪᱤᱠᱟᱹᱭᱮᱱᱟ? ᱥᱚᱵ ᱥᱚᱢᱚᱭ ᱫᱚ ᱵᱟᱝ ᱵᱟ, ᱥᱟᱵ ᱵᱟ, ᱵᱟ, ᱨᱟᱠᱟᱵ ᱢᱮ, ᱨᱟᱠᱟᱵ ᱢᱮ᱾ ᱨᱟᱠᱟᱵ ᱢᱮ, ᱥᱮᱠᱨᱮᱴᱟᱨᱤ ᱛᱚᱵᱮ ᱛᱚ ᱧᱮᱞ ᱢᱮᱭᱟ, ᱤᱧ ᱢᱤᱛᱟᱹᱧ ᱟᱞᱮ ᱥᱮᱠᱨᱮᱴᱟᱨᱤ ᱨᱟᱠᱟᱵ ᱠᱟᱫᱟ᱾ ᱥᱞᱳᱜᱟᱱ ᱡᱷᱟᱲᱮ ᱮᱢᱟᱜ ᱛᱟᱵᱚᱱ ᱯᱮ᱾ ᱵᱩᱡᱷᱟᱹᱣ? ᱥᱞᱳᱜᱟᱱ᱾ ᱥᱞᱳᱜᱟᱱ ᱵᱟᱭ ᱵᱟᱠᱷᱮᱲ ᱫᱟᱲᱮᱭᱟᱜᱼᱟ, ᱟᱢ ᱜᱮ ᱢᱮᱱᱟ᱾ ᱥᱞᱳᱜᱟᱱ ᱫᱚ ᱪᱮᱫ ᱮᱴᱟᱜ ᱨᱚᱠᱚᱢ ᱵᱮᱱ? ᱵᱟ, ᱵᱟ, ᱛᱟᱦᱮᱸ ᱦᱚᱪᱚ, ᱩᱱᱤ ᱫᱚ ᱚᱨ ᱤᱫᱤᱭᱮ᱾ ᱛᱟᱵᱚᱱ ᱵᱟ᱾ ᱱᱚᱛᱮ ᱥᱩᱨᱩᱜ ᱛᱟᱵᱚᱱ ᱯᱮ, ᱥᱩᱨᱩᱜ ᱛᱟᱵᱚᱱ ᱯᱮ, ᱥᱩᱨᱩᱜ ᱛᱟᱵᱚᱱ ᱯᱮ᱾ ᱥᱩᱨᱩᱜ ᱯᱮ, ᱥᱩᱨᱩᱜ ᱯᱮ, ᱛᱷᱚᱲᱟ ᱥᱩᱨᱩᱜ ᱯᱮ᱾ ᱦᱤᱡᱩᱜ ᱯᱮ, ᱦᱤᱡᱩᱜ ᱯᱮ᱾ ᱥᱩᱨᱩᱜ ᱢᱮ ᱟᱵᱚ᱾ ᱮ ᱢᱩᱠᱮᱥ᱾ ᱨᱟᱠᱟᱵ ᱫᱤᱧ, ᱦᱮᱸ? ᱨᱟᱠᱟᱵ ᱫᱤᱧ, ᱳᱭ᱾ ᱚᱸᱰᱮ, ᱚᱸᱰᱮ᱾ ᱨᱮᱰᱤ ᱞᱟᱦᱟ ᱪᱟᱹᱞᱩ ᱠᱚ ᱢᱮ, ᱨᱟᱠᱟᱵ ᱠᱟᱛᱮ ᱵᱟᱥ, ᱦᱟᱯᱮ᱾ ᱨᱟᱠᱟᱵ ᱫᱟᱹᱧ᱾ ᱨᱮᱰᱤ᱾ ᱛᱤ ᱯᱮ ᱛᱷᱟᱭᱚᱭᱟ ᱦᱟᱸᱜ, ᱦᱮᱸ? ᱛᱷᱟᱭᱚᱭᱟ ᱯᱮ, ᱦᱮᱸ᱾ ᱟᱨ ᱥᱞᱳᱜᱟᱱ ᱮᱢᱟᱜ ᱯᱮ᱾ ᱛᱟᱨᱯᱚᱨ ᱵᱚᱱᱫᱮ ᱢᱟᱛᱚᱨᱚᱢ ᱯᱩᱭᱞᱩ ᱯᱮ ᱢᱮᱱᱟ᱾ ᱢᱤᱫ ᱦᱚᱲ ᱢᱮᱱ ᱦᱩᱭᱩᱜᱼᱟ ᱥᱮ? ᱦᱮᱸ, ᱟᱢ ᱜᱮ ᱢᱮᱱ ᱢᱮ᱾ ᱡᱳᱨ ᱡᱳᱨ ᱯᱮ ᱢᱮᱱᱟ᱾ ᱟᱢ ᱜᱮ ᱢᱮᱱ ᱢᱮ᱾ ᱤᱧ ᱵᱟᱹᱧ ᱢᱮᱱ ᱫᱟᱲᱮᱭᱟᱜᱼᱟ ᱦᱟᱸᱜ᱾ ᱦᱟᱹᱱᱤ ᱢᱮᱱᱟ, ᱦᱟᱹᱱᱤ᱾ ᱢᱟ, ᱦᱟᱹᱱᱤ ᱢᱮᱱᱟ᱾ ᱵᱚᱱᱫᱮ ᱢᱟᱛᱚᱨᱚᱢ᱾ ᱛᱷᱟᱭᱚ ᱯᱮ, ᱛᱷᱟᱭᱚ ᱯᱮ, ᱡᱚᱛᱚ ᱦᱚᱲ ᱛᱷᱟᱭᱚ ᱯᱮ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱢᱤᱫ ᱥᱟᱶᱛᱮ᱾ ᱡᱚᱭ ᱦᱤᱱᱫ᱾ ᱡᱚᱭ ᱦᱤᱱᱫ᱾ ᱡᱚᱭ ᱦᱤᱱᱫ᱾ ᱡᱚᱭ ᱦᱤᱱᱫ᱾ ᱡᱚᱭ ᱦᱤᱱᱫ᱾ ᱡᱚᱭ ᱦᱤᱱᱫ᱾ भारत माता की जय। भारत माता की जय। सिद्धू कान्हू की जय। नेताजी सुभाष चंद्र बोस की जय। ᱟᱨ ᱢᱤᱫ ᱪᱷᱚᱴ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱵᱚᱱᱫᱮ ᱢᱟᱛᱚᱨᱚᱢ᱾ ᱮᱵᱟᱨᱮ ᱡᱟᱛᱤᱭᱚ ᱥᱚᱝᱜᱤᱛ᱾ 15 ᱟᱜᱚᱥᱴ ᱦᱤᱞᱳᱜ ᱫᱤᱥᱚᱢ ᱨᱮᱭᱟᱜ ᱯᱷᱩᱨᱜᱟᱹᱞ ᱢᱟᱦᱟ ᱢᱟᱱᱟᱣ ᱥᱟᱶ ᱥᱟᱶᱛᱮ ᱥᱤᱫᱩ ᱠᱟᱹᱱᱦᱩ ᱜᱟᱶᱛᱟ ᱥᱮ ᱥᱤᱫᱩ ᱠᱟᱹᱱᱦᱩ ᱠᱞᱟᱵᱽ ᱢᱚᱡᱽᱱᱚᱫᱤ ᱪᱮᱠᱯᱳᱥᱴ ᱯᱟᱦᱴᱟ ᱠᱷᱚᱱ ᱯᱚᱥᱪᱤᱢ ᱵᱚᱝᱜᱚ ᱯᱚᱱᱚᱛ ᱥᱚᱨᱠᱟᱨᱟᱜ ᱫᱩᱣᱟᱨᱮ ᱥᱚᱨᱠᱟᱨ ᱨᱮᱭᱟᱜ ᱟᱭᱢᱟ ᱯᱨᱚᱠᱚᱞᱯᱚ ᱤᱫᱤ ᱠᱟᱛᱮ ᱠᱮᱢᱯᱮᱱᱤᱝ ᱦᱚᱸ ᱦᱩᱭᱱᱟ᱾